ᱟᱹᱰᱤ ᱢᱟᱱᱚᱛᱟᱱ ᱛᱮᱦᱮᱧ ᱚᱞᱪᱤᱠᱤ ᱠᱞᱟᱥ ᱨᱮ, ᱥᱟᱱᱛᱟᱲᱤ ᱚᱞᱪᱤᱠᱤ ᱠᱞᱟᱥ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱟᱯᱮ ᱮᱭᱥᱮ ᱢᱟ ᱚᱞᱪᱤᱠᱤ ᱨᱳᱡᱽ ᱜᱮᱵᱚᱱ ᱯᱟᱲᱦᱟᱜ ᱠᱟᱱᱟ, ᱢᱮᱱᱠᱷᱟᱱ ᱛᱮᱦᱮᱧ ᱫᱚ ᱧᱩᱦᱩᱢ ᱢᱟᱦᱟ ᱠᱟᱱᱟ᱾ ᱪᱮᱫ ᱢᱟᱦᱟ ᱠᱟᱱᱟ? ᱟᱨ ᱱᱚᱣᱟ ᱪᱮᱱᱮᱞ ᱢᱟᱫᱽᱫᱷᱚᱢ ᱛᱮ ᱟᱵᱚ ᱥᱟᱱᱛᱟᱲ ᱥᱚᱢᱟᱡᱽ ᱨᱮᱱ ᱜᱤᱫᱽᱨᱟᱹ ᱠᱚ ᱟᱨᱦᱚᱸ ᱯᱟᱲᱦᱟᱣ ᱠᱚ ᱧᱟᱢ, ᱟᱨ ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱮᱱᱛᱮᱱ ᱟᱹᱰᱤ ᱥᱟᱫ ᱛᱮ ᱚᱞᱪᱤᱠᱤ ᱢᱟᱥᱴᱚᱨᱤᱧ ᱢᱤᱱᱟᱹᱧᱟ᱾ ᱛᱚᱵᱮ ᱤᱧ ᱜᱮ ᱢᱟᱱᱪᱟᱱ ᱦᱟᱸᱥᱫᱟ ᱢᱟᱯᱟᱱᱡᱤ ᱫᱚ᱾ ᱟᱨ ᱱᱚᱜᱼᱚᱭ ᱵᱚᱱ ᱧᱮᱞᱮᱫ ᱠᱟᱱ ᱜᱮᱭᱟ ᱥᱟᱱᱛᱟᱞᱤ ᱚᱞᱪᱤᱠᱤ ᱢᱟᱹᱦᱤᱛ ᱤᱝᱨᱮᱡᱤ ᱞᱮᱠᱟᱛᱮ 24/9/2022᱾ ᱛᱚᱵᱮ ᱛᱮᱦᱮᱧ ᱢᱟ ᱧᱩᱦᱩᱢ ᱢᱟᱦᱟ ᱠᱟᱱᱟ, ᱥᱮᱴᱟᱨᱰᱮ ᱠᱟᱱᱟ, ᱢᱮᱛᱟᱜ ᱢᱮ ᱥᱟᱱᱤᱪᱟᱨ ᱠᱟᱱᱟ᱾ ᱟᱫᱚ ᱥᱟᱱᱛᱟᱲᱤ ᱛᱮ ᱪᱮᱫ ᱤᱧ ᱞᱟᱹᱭᱟᱫ ᱯᱮ ᱛᱟᱦᱮᱱᱟ? ᱧᱩᱦᱩᱢ ᱢᱟᱦᱟ᱾ ᱟᱫᱚ ᱧᱩᱦᱩᱢ ᱢᱟᱦᱟ ᱫᱚ ᱟᱵᱚ ᱪᱤᱛᱨᱚᱠᱟᱞᱟ ᱵᱚᱱ ᱢᱟᱱᱟᱣᱮᱫ ᱠᱟᱱᱟ, ᱟᱵᱚᱣᱟᱜ ᱥᱮᱨᱮᱧ ᱟᱠᱷᱲᱟ ᱦᱩᱭᱩᱜ ᱠᱟᱱᱟ, ᱥᱟᱝᱥᱠᱨᱤᱛᱤᱠ ᱠᱟᱨᱡᱚᱠᱨᱚᱢ᱾ ᱟᱫᱚ ᱛᱮᱦᱮᱧ ᱫᱚ ᱚᱱᱟ ᱨᱮᱜᱮ ᱠᱷᱟᱥ ᱫᱤᱱ ᱦᱩᱭᱩᱜ ᱠᱟᱱ ᱛᱟᱵᱚᱱᱟ ᱚᱞᱪᱤᱠᱤ, ᱥᱟᱱᱛᱟᱲᱤ ᱚᱞᱪᱤᱠᱤ ᱠᱞᱟᱥ ᱵᱚᱱ ᱯᱟᱲᱦᱟᱜᱼᱟ᱾ ᱟᱯᱮ ᱟᱹᱰᱤ ᱱᱟᱯᱟᱭ ᱱᱟᱯᱟᱭ ᱯᱮ ᱥᱮᱨᱮᱧ ᱠᱟᱜᱼᱟ᱾ ᱟᱫᱚ ᱢᱤᱫ ᱫᱷᱚᱢ ᱟᱨ ᱢᱤᱫ ᱫᱷᱚᱢ ᱵᱚᱱ ᱥᱮᱨᱮᱧ ᱞᱟᱹᱜᱤᱫ, ᱤᱧ ᱥᱮᱨᱮᱧ ᱞᱟᱦᱟᱭ ᱛᱟᱵᱚᱱᱟ, ᱤᱱᱟᱹ ᱠᱟᱛᱮ ᱟᱯᱮ ᱦᱚᱸ ᱥᱮᱨᱮᱧ ᱯᱮ᱾ ᱦᱮᱸ, ᱤ ᱤᱥ ᱤ ᱤᱧ, ᱤᱨ ᱪᱮᱫ ᱢᱮ ᱥᱮ ᱵᱟᱦᱟ ᱢᱟᱹᱭ, ᱵᱟᱦᱟ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱵᱟᱦᱟ ᱢᱟᱹᱭ, ᱵᱟᱦᱟ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱩ ᱩᱪ ᱩᱫ ᱩᱱ ᱩᱭ, ᱪᱮᱫ ᱢᱮ ᱥᱮ ᱯᱷᱩᱞᱤ ᱢᱟᱹᱭ, ᱯᱷᱩᱞ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱯᱷᱩᱞ ᱢᱟᱹᱭ, ᱯᱷᱩᱞ ᱢᱟᱹᱭ, ᱱᱟᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱛᱚᱵᱮ ᱱᱤᱛ ᱯᱟᱲᱦᱟᱣ ᱵᱚᱱ ᱮᱦᱚᱵᱚᱜ ᱠᱟᱱᱟ᱾ ᱦᱮᱸ, ᱯᱟᱹᱦᱤᱞ ᱯᱟᱲᱦᱟᱣ ᱵᱚᱱ ᱪᱮᱫᱟ᱾ ᱢᱤᱫᱴᱮᱡ ᱠᱟᱛᱷᱟᱧ ᱞᱟᱹᱭ ᱯᱮᱭᱟ, ᱟᱵᱚ ᱥᱟᱱᱛᱟᱞᱤ ᱚᱞ ᱪᱤᱠᱤ ᱨᱮᱫᱚ ᱦᱚᱨᱥᱟᱹᱭᱤ ᱫᱤᱨᱜᱷᱟᱹᱭᱤ ᱫᱚ ᱢᱤᱫᱴᱮᱡ ᱛᱮᱜᱮ ᱦᱩᱭᱩᱜ ᱠᱟᱱᱟ, ᱤᱥ ᱛᱮᱜᱮ᱾ ᱯᱮᱭᱟ, ᱛᱤᱱᱟᱹᱜ ᱥᱚ ᱢᱮᱱᱟᱜᱼᱟ? ᱯᱮᱭᱟ ᱥᱚ ᱢᱮᱱᱟᱜᱼᱟ᱾ ᱛᱤᱱᱟᱹᱜ ᱥᱚ? ᱪᱮᱫ ᱠᱚ? ᱛᱟᱞᱤᱵᱚ ᱥᱚ, ᱢᱩᱨᱫᱷᱚᱱ ᱥᱚ, ᱫᱚᱱᱛ ᱥᱚ᱾ ᱱᱚᱣᱟ ᱦᱚᱸ ᱢᱤᱫᱴᱮᱡ ᱤᱥ ᱛᱮᱜᱮ, ᱢᱤᱫᱴᱮᱡ ᱥᱚ ᱛᱮᱜᱮ ᱠᱟᱹᱢᱤᱭᱮᱫ ᱛᱟᱵᱚᱱᱟ᱾ ᱦᱮᱸ, ᱛᱚᱵᱮᱧ ᱮᱦᱚᱵ ᱫᱟ᱾ ᱤ, ᱤᱥ, ᱤ, ᱤᱧ, ᱤᱨ᱾ ᱤ, ᱤᱥ, ᱤ, ᱤᱧ, ᱤᱨ᱾ ᱫᱚᱥᱟᱨᱟ᱾ ᱩ, ᱩᱪ, ᱩᱫ, ᱩᱱ, ᱩᱭ᱾ ᱩ, ᱩᱪ, ᱩᱫ, ᱩᱱ, ᱩᱭ᱾ ᱱᱚᱜᱼᱚ ᱱᱚᱣᱟ ᱫᱚ ᱧᱮᱞᱚᱜ ᱠᱟᱱᱟ, ᱫᱚ ᱠᱟᱱᱟ ᱛᱚ, ᱩᱫ ᱫᱚ ᱠᱟᱱᱟ᱾ ᱟᱫᱚ ᱱᱚᱣᱟ ᱫᱚ ᱛᱟᱹᱯᱩᱜ ᱟᱲᱟᱝ ᱠᱟᱱᱟ, ᱱᱚᱣᱟ ᱫᱚ ᱛᱟᱹᱯᱩᱜ ᱟᱲᱟᱝ ᱠᱟᱱᱟ᱾ ᱱᱚᱣᱟᱧ ᱞᱟᱹᱭ ᱞᱮᱫᱟ, ᱱᱚᱛᱮ ᱠᱷᱚᱡ ᱫᱚ ᱱᱚᱣᱟ ᱥᱤᱫᱷᱟᱹ ᱨᱮᱭᱟᱜ ᱫᱚ ᱨᱟᱦᱟ ᱟᱲᱟᱝ, ᱱᱚᱣᱟ ᱫᱚ ᱯᱟᱨᱦᱟᱲ ᱠᱮᱪᱮᱫ ᱟᱲᱟᱝ, ᱱᱚᱣᱟ ᱫᱚ ᱛᱟᱹᱯᱩᱜ ᱟᱲᱟᱝ, ᱟᱨ ᱱᱚᱣᱟ ᱠᱤᱱ ᱨᱮᱱᱟᱜ ᱧᱩᱛᱩᱢ ᱦᱚᱸ ᱢᱮᱱᱟᱜᱼᱟ᱾ ᱟᱫᱚ ᱟᱵᱚ ᱫᱚ ᱟᱨ ᱢᱤᱫ ᱫᱚᱢ ᱤᱧ ᱫᱚᱦᱲᱟᱭᱮᱫ ᱯᱮᱭᱟ᱾ ᱦᱮᱸ, ᱩ, ᱩᱪ, ᱵᱟᱝ, ᱤᱠᱟᱹᱧ ᱠᱷᱚᱡᱚᱜᱼᱟ᱾ ᱤ, ᱤᱥ, ᱤ, ᱤᱧ, ᱤᱨ᱾ ᱤ, ᱤᱥ, ᱤ, ᱤᱧ, ᱤᱨ᱾ ᱩ, ᱩᱪ, ᱩᱫ, ᱩᱱ, ᱩᱭ᱾ ᱟᱫᱚ ᱨᱚᱲ ᱦᱮᱣᱟ, ᱟᱵᱚ ᱫᱚ ᱱᱚᱛᱮ ᱵᱚᱱ ᱨᱚᱲ ᱦᱮᱣᱟ ᱠᱟᱱᱟ ᱥᱮ ᱚᱱᱠᱟ ᱜᱮ, ᱩᱫ, ᱩᱫ ᱜᱮ᱾ ᱟᱫᱚ ᱩᱫ ᱱᱚᱣᱟ ᱫᱚ ᱦᱩᱭᱩᱜᱼᱟ, ᱩᱫ, ᱟᱫᱷᱟ ᱛᱚ ᱞᱮᱠᱟ᱾ ᱩ, ᱩᱡ, ᱩᱫ, ᱩᱱ, ᱩᱭ᱾ ᱟᱫᱚ ᱱᱤᱛ ᱢᱤᱫᱴᱮᱡ ᱵᱩᱡᱷᱟᱹᱣ ᱯᱮ, ᱛᱤᱱᱟᱹᱜ ᱟᱥᱟᱱᱟ ᱚᱞ ᱪᱤᱠᱤ ᱛᱮ ᱥᱮ ᱥᱟᱱᱛᱷᱟᱞᱤ ᱛᱮ᱾ ᱡᱮᱞᱮᱠᱟ ᱤᱝᱞᱤᱥ ᱛᱮᱵᱚᱱ ᱨᱚᱲᱮᱫ ᱠᱟᱱᱟ, ᱵᱷᱮᱡᱤ, ᱵᱷᱮᱡᱤ ᱴᱮᱵᱩᱞ᱾ ᱱᱚᱣᱟ ᱫᱚ ᱤᱝᱞᱤᱥ, ᱦᱤᱱᱫᱤ ᱛᱮᱠᱚ ᱢᱮᱛᱟᱜᱼᱟ, ᱪᱮᱫ ᱠᱚ ᱢᱮᱛᱟᱜᱼᱟ? ᱥᱚᱵᱽᱡᱤ᱾ ᱟᱨ ᱥᱟᱱᱛᱷᱟᱞᱤ ᱛᱮ ᱪᱮᱫ ᱠᱚ ᱢᱮᱛᱟᱜᱼᱟ? ᱩᱛᱩ᱾ ᱩᱛᱩ, ᱩᱛᱩ᱾ ᱟᱫᱚ ᱮᱱᱟᱱ ᱨᱮ ᱱᱤᱛ ᱫᱚᱵᱚᱱ ᱦᱩᱭᱩᱜᱼᱟ, ᱱᱤᱛ ᱱᱚᱜᱼᱚᱸᱰᱮ ᱩ, ᱩᱛᱩ, ᱩ, ᱟᱨ ᱦᱟᱸᱰᱮ ᱚ, ᱚ ᱛᱤᱧ ᱯᱟᱲᱦᱟᱣ ᱞᱮᱫ ᱯᱮ ᱮᱦᱚᱵ ᱦᱤᱞᱳᱜ᱾ ᱩᱛᱩ, ᱱᱚᱜᱼᱚᱭ ᱩᱛᱩ ᱦᱩᱭᱱᱟ᱾ ᱤᱝᱞᱤᱥ ᱛᱮ ᱡᱟᱦᱟᱸ ᱵᱷᱮᱡᱤᱴᱮᱵᱚᱞ ᱮ ᱢᱮᱱᱮᱫ ᱠᱟᱱᱟ, ᱟᱨ ᱦᱤᱱᱫᱤ ᱛᱮ ᱡᱟᱦᱟᱸ ᱵᱚᱱ ᱥᱚᱵᱽᱡᱤ ᱵᱚᱱ ᱢᱮᱱᱮᱫ ᱠᱟᱱᱟ, ᱵᱟᱠᱚ ᱢᱮᱱᱟ ᱠᱭᱟ ᱥᱚᱵᱽᱡᱤ ᱵᱟᱱᱟ ᱦᱮ? ᱟᱵᱚ ᱥᱟᱱᱛᱟᱲ ᱫᱚᱵᱚᱱ ᱢᱮᱱᱟ ᱪᱮᱫ ᱩᱛᱩ ᱵᱮᱱᱟᱣ ᱠᱟᱱᱟ? ᱟᱫᱚ ᱱᱚᱜᱼᱚᱭ ᱛᱤᱱᱟᱹᱜ ᱟᱥᱟᱱ ᱛᱟᱵᱚᱱᱟ, ᱟᱥᱟᱱ ᱜᱮᱭᱟ ᱥᱮ? ᱟᱫᱚ ᱚᱱᱟ ᱫᱚᱵᱚᱱ ᱪᱮᱫᱟ᱾ ᱟᱨ ᱱᱤᱛ ᱟᱨᱦᱚᱸ ᱢᱤᱫ ᱫᱚᱢ ᱵᱚᱱ ᱥᱮᱨᱮᱧ ᱫᱚᱲᱦᱟ ᱞᱟᱹᱜᱤᱫ᱾ ᱡᱚᱛᱚ ᱦᱚᱲ ᱢᱤᱞᱟᱹᱣ ᱠᱟᱛᱮ ᱵᱚᱱ ᱥᱮᱨᱮᱧᱟ᱾ ᱱᱤᱛ ᱫᱚ ᱡᱚᱛᱚ ᱦᱚᱲ ᱢᱤᱞᱟᱹᱣ ᱠᱟᱛᱮ ᱵᱚᱱ ᱥᱮᱨᱮᱧᱟ᱾ ᱦᱮᱸ, ᱤᱧ ᱥᱟᱶᱛᱮ ᱟᱫᱚ, ᱦᱳᱭ᱾ ᱤ, ᱤᱥᱤ, ᱤ, ᱤᱧ ᱤᱨ ᱪᱮᱫ ᱢᱮᱥᱮ ᱵᱟᱦᱟ ᱢᱟᱹᱭ, ᱵᱟᱦᱟ ᱢᱟᱹᱭ, ᱱᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱵᱟᱦᱟ ᱢᱟᱹᱭ, ᱵᱟᱦᱟ ᱢᱟᱹᱭ, ᱩᱡ, ᱩᱫ, ᱩᱱ, ᱩᱭ ᱪᱮᱫ ᱢᱮᱥᱮ ᱯᱷᱩᱞᱤ ᱢᱟᱹᱭ, ᱯᱷᱩᱞ ᱢᱟᱹᱭ, ᱱᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱯᱷᱩᱞ ᱢᱟᱹᱭ, ᱯᱷᱩᱞ ᱢᱟᱹᱭ, ᱱᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱩ, ᱩᱡ, ᱩᱫ, ᱩᱱ, ᱩᱭ ᱪᱮᱫ ᱢᱮᱥᱮ ᱵᱟᱦᱟ ᱯᱷᱩᱞᱤ ᱢᱟᱹᱭ, ᱯᱷᱩᱞ ᱢᱟᱹᱭ, ᱱᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱦᱚ ᱯᱷᱩᱞ ᱢᱟᱹᱭ, ᱯᱷᱩᱞ ᱢᱟᱹᱭ, ᱱᱟᱹᱠᱤᱞ ᱵᱮᱜᱚᱨ ᱱᱟᱵᱷᱨᱟᱱ ᱵᱟᱹᱱᱩᱜ ᱛᱟᱢ᱾ ᱛᱚᱵᱮ ᱡᱚᱛᱚ ᱠᱚᱜᱮ ᱡᱚᱦᱟᱨ᱾ ᱟᱨ ᱱᱚᱣᱟ ᱚᱞ ᱪᱤᱠᱤ ᱟᱠᱷᱲᱟ ᱫᱚ ᱛᱮᱦᱮᱧᱟᱜ ᱟᱹᱰᱤ ᱱᱟᱯᱟᱭ ᱦᱩᱭᱮᱱ ᱛᱟᱵᱚᱱᱟ᱾ ᱱᱚᱣᱟ ᱛᱤᱱᱟᱹᱜ ᱢᱚᱡᱽ ᱧᱮᱞᱚᱜ ᱠᱟᱱᱟ, ᱮᱠᱟᱞᱛᱮ ᱜᱟᱱᱮ ᱜᱩᱲᱤᱢ ᱪᱚᱜ ᱟᱜ ᱞᱮᱠᱟ, ᱵᱟᱝ ᱥᱮ? ᱛᱚᱵᱮ ᱡᱚᱛᱚ ᱜᱮ ᱛᱮᱦᱮᱧᱟᱜ ᱠᱞᱟᱥ ᱨᱮ ᱟᱹᱰᱤ ᱱᱟᱯᱟᱭ᱾ ᱟᱨ ᱛᱮᱦᱮᱧᱟᱜ ᱟᱨ ᱢᱤᱫ ᱫᱚᱢ ᱫᱩᱞᱟᱹᱲ ᱥᱟᱨᱦᱟᱣ ᱤᱧ ᱪᱟᱞ ᱟᱯᱮ ᱠᱟᱱᱟ᱾ ᱡᱚᱦᱟᱨ᱾